ᱟᱢ ᱢᱟᱨᱟᱝ ᱠᱟᱛᱮ ᱫᱚ ᱪᱮᱫ ᱦᱚᱸ ᱩᱱᱟᱹᱜ ᱫᱚ ᱞᱟᱵᱷ ᱫᱚ ᱵᱟᱝᱟ᱾ ᱪᱤᱠᱟᱹᱛᱮ ᱡᱚᱢᱟᱜ ᱧᱩᱢᱟᱜ ᱚᱲᱟᱜ ᱫᱩᱣᱟᱹᱨ ᱫᱚᱢ ᱵᱮᱱᱟᱣ ᱜᱮᱭᱟ, ᱛᱚᱵᱮ ᱤᱱᱟᱹ ᱨᱮᱫᱚ ᱥᱚᱢᱟᱡᱽ ᱨᱮᱭᱟᱜ ᱩᱫᱽᱫᱷᱟᱨ ᱵᱟᱝ, ᱟᱢᱟᱜ ᱥᱮᱬᱟ ᱫᱚ ᱪᱮᱫ ᱞᱟᱵᱷ ᱦᱚᱸ ᱵᱟᱝᱟ᱾ ᱛᱤᱱ ᱡᱚᱦᱚᱜ ᱯᱟᱹᱪᱷᱞᱟᱹ ᱨᱮ ᱛᱟᱦᱮᱸ ᱟᱠᱟᱱ ᱦᱚᱲ, ᱢᱤᱫ ᱵᱟᱨ ᱦᱚᱲ, ᱟᱢ ᱛᱤᱱᱟᱹᱜ ᱮᱢ ᱫᱟᱲᱮᱭᱟᱜᱼᱟ, ᱤᱱᱟᱹᱜ ᱦᱚᱲ ᱫᱚ ᱟᱢ ᱚᱨ ᱨᱟᱠᱟᱵ ᱛᱮ ᱦᱩᱭ ᱟᱢᱟ᱾ ᱡᱚᱦᱟᱨ ᱜᱮ ᱜᱟᱛᱮ ᱠᱚ, ᱟᱯᱮ ᱯᱮ ᱧᱮᱞᱟ ᱥᱟᱱᱟᱢ ᱥᱟᱸᱫᱮᱥ ᱥᱟᱶᱛᱮ ᱤᱧ ᱜᱮ ᱥᱤᱵ ᱥᱚᱝᱠᱚᱨ ᱢᱩᱨᱢᱩ᱾ ᱟᱨ ᱛᱤᱦᱤᱧ ᱵᱟᱰᱟᱭ ᱦᱚᱪᱚ ᱵᱚᱱᱟ ᱵᱷᱟᱨᱚᱛ ᱨᱤᱱᱤᱡ ᱯᱨᱚᱛᱷᱚᱢ ᱱᱟᱜᱚᱨᱤᱠ, ᱡᱟᱦᱟᱸ ᱫᱚ ᱨᱟᱥᱴᱨᱚᱯᱚᱛᱤ ᱫᱨᱚᱯᱚᱫᱤ ᱢᱩᱨᱢᱩ, ᱟᱡ ᱯᱚᱱᱰᱤᱛ ᱨᱚᱜᱷᱩᱱᱟᱛᱷ ᱢᱩᱨᱢᱩ ᱚᱞ ᱟᱠᱟᱫ ᱚᱞᱪᱤᱠᱤ ᱞᱤᱯᱤ 100 ᱥᱮᱨᱢᱟ ᱞᱟᱥᱟᱲᱦᱮᱫ ᱛᱮ ᱡᱟᱦᱟᱸ ᱠᱚ ᱢᱟᱱᱟᱣ ᱠᱮᱜᱼᱟ, ᱚᱱᱟ ᱴᱷᱟᱶ ᱨᱮ ᱩᱱᱤ ᱪᱮᱫ ᱮ ᱞᱟᱹᱭ ᱦᱚᱪᱚ ᱠᱮᱫᱟ, ᱪᱮᱫ ᱮ ᱨᱚᱲ ᱠᱮᱫᱟ, ᱚᱱᱟᱜᱮ ᱛᱤᱦᱤᱧᱟᱜ ᱵᱷᱤᱰᱤᱭᱳ ᱨᱮᱯᱮ ᱧᱮᱞᱟ᱾ ᱟᱨ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱯᱮ, ᱟᱨ ᱵᱷᱤᱰᱤᱭᱳ ᱯᱮ ᱠᱩᱥᱤᱭᱟᱜᱼᱟ, ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ, ᱟᱨ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱛᱚ ᱢᱟ ᱮᱱᱠᱷᱟᱱ ᱡᱚᱦᱟᱨ᱾ ᱟᱢ ᱢᱟᱨᱟᱝ ᱠᱟᱛᱮ ᱫᱚ ᱪᱮᱫ ᱦᱚᱸ ᱩᱱᱟᱹᱜ ᱫᱚ ᱞᱟᱵᱷ ᱫᱚ ᱵᱟᱝᱟ᱾ ᱪᱤᱠᱟᱹᱛᱮ ᱡᱚᱢᱟᱜ ᱧᱩᱢᱟᱜ ᱚᱲᱟᱜ ᱫᱩᱣᱟᱹᱨ ᱫᱚᱢ ᱵᱮᱱᱟᱣ ᱜᱮᱭᱟ, ᱛᱚᱵᱮ ᱤᱱᱟᱹ ᱨᱮᱫᱚ ᱥᱚᱢᱟᱡᱽ ᱨᱮᱭᱟᱜ ᱩᱫᱽᱫᱷᱟᱨ ᱵᱟᱝ, ᱟᱢᱟᱜ ᱥᱮᱬᱟ ᱫᱚ ᱪᱮᱫ ᱞᱟᱵᱷ ᱦᱚᱸ ᱵᱟᱝᱟ᱾ ᱛᱤᱱ ᱡᱚᱦᱚᱜ ᱯᱟᱹᱪᱷᱞᱟᱹ ᱨᱮ ᱛᱟᱦᱮᱸ ᱟᱠᱟᱱ ᱦᱚᱲ, ᱢᱤᱫ ᱵᱟᱨ ᱦᱚᱲ, ᱟᱢ ᱛᱤᱱᱟᱹᱜ ᱮᱢ ᱫᱟᱲᱮᱭᱟᱜᱼᱟ, ᱤᱱᱟᱹᱜ ᱦᱚᱲ ᱫᱚ ᱟᱢ ᱚᱨ ᱨᱟᱠᱟᱵ ᱛᱮ ᱦᱩᱭ ᱟᱢᱟ, ᱩᱱᱠᱩ ᱜᱟᱛᱮ ᱛᱮ ᱦᱩᱭ ᱟᱢᱟ, ᱩᱱᱠᱩ ᱢᱟᱲᱟᱝ ᱛᱮ ᱦᱩᱭ ᱟᱢᱟ᱾ ᱡᱮᱛᱮ ᱦᱚᱲ ᱜᱮ ᱡᱩᱫᱤ ᱚᱱᱟ ᱵᱚᱱ ᱩᱭᱦᱟᱹᱨᱟ, ᱤᱱᱟᱹ ᱠᱷᱟᱱ ᱫᱚ ᱟᱵᱚ ᱡᱩᱫᱤ ᱤᱧᱟᱹᱜ ᱥᱟᱢᱚᱨᱛᱷᱚ ᱠᱮ ᱦᱤᱥᱟᱹᱵ ᱥᱮ ᱤᱧ ᱛᱤᱱᱟᱹᱜ ᱤᱧ ᱜᱚᱲᱚ, ᱢᱤᱫᱴᱟᱹᱜ ᱜᱤᱫᱽᱨᱟᱹ ᱪᱮ ᱢᱤᱫᱴᱟᱹᱜ ᱚᱲᱟᱜ ᱤᱧ ᱚᱨ ᱨᱟᱠᱟᱵ ᱫᱟᱲᱮᱭᱟᱠᱚᱣᱟ, ᱪᱮ ᱢᱤᱫᱴᱟᱹᱜ ᱜᱤᱫᱽᱨᱟᱹᱧ ᱚᱨ ᱨᱟᱠᱟᱵ ᱫᱟᱲᱮᱭᱟᱭᱟ, ᱪᱮ ᱢᱤᱫᱴᱟᱹᱜ ᱥᱚᱢᱟᱡᱽ ᱪᱮ ᱢᱤᱫᱴᱟᱹᱜ ᱟᱹᱛᱩᱧ ᱨᱟᱠᱟᱵ ᱫᱟᱲᱮᱭᱟᱜᱼᱟ, ᱤᱧᱤᱧ ᱩᱭᱦᱟᱹᱨᱚᱜᱼᱟ ᱛᱤᱱᱟᱹᱜ ᱦᱚᱲᱤᱧ ᱨᱟᱠᱟᱵ ᱫᱟᱲᱮᱭᱟᱠᱚᱣᱟ᱾ ᱚᱱᱟ ᱡᱩᱫᱤ ᱟᱵᱚ ᱵᱚᱱ ᱠᱚᱨᱟᱣᱟ, ᱡᱟᱦᱟᱸᱭ ᱠᱚ ᱯᱟᱹᱪᱷᱞᱟᱹ ᱟᱠᱟᱱ ᱦᱚᱲ ᱠᱚᱦᱚᱸ ᱵᱚᱱ ᱢᱟᱲᱟᱝ ᱫᱟᱲᱮᱭᱟᱠᱚᱣᱟ᱾ ᱡᱚᱛᱚ ᱦᱚᱲ ᱴᱷᱮᱱ ᱜᱮ ᱱᱮᱦᱚᱨ, ᱠᱮᱵᱚᱞ ᱟᱯᱱᱟᱨ ᱞᱟᱹᱜᱤᱫ ᱛᱮ ᱱᱤᱡᱮ ᱵᱟᱧᱪᱟᱣ ᱥᱟᱶᱛᱮ ᱜᱤᱫᱽᱨᱟᱹ, ᱟᱵᱚ ᱥᱚᱢᱟᱡᱽ ᱵᱟᱧᱪᱟᱣ ᱞᱟᱹᱜᱤᱫ ᱠᱷᱟᱱ ᱱᱤᱭᱟᱹ ᱠᱟᱛᱷᱟ ᱫᱚᱵᱚᱱ ᱩᱭᱦᱟᱹᱨ ᱫᱚᱦᱚ ᱠᱟᱜᱼᱟ᱾ ᱟᱨ ᱩᱱᱤ ᱦᱤᱥᱟᱹᱵ ᱛᱮ ᱟᱵᱚ ᱠᱟᱹᱢᱤ ᱵᱚᱱ ᱮᱦᱚᱵ ᱠᱷᱟᱱ, ᱤᱧ ᱢᱮᱱᱟ ᱟᱵᱚᱣᱟᱜ ᱡᱟᱹᱛᱤ ᱫᱚ ᱱᱩᱱ ᱞᱟᱛᱟᱨ ᱫᱚ ᱵᱟᱝ ᱛᱟᱦᱮᱱᱟ᱾ ᱟᱵᱚ ᱡᱟᱹᱛᱤ ᱫᱚ ᱢᱟᱲᱟᱝ ᱜᱮᱭᱟ ᱵᱚ, ᱩᱱᱟᱹᱜ ᱫᱚ ᱵᱟᱵᱚ ᱩᱭᱦᱟᱹᱨᱟ᱾ ᱟᱵᱚ ᱡᱚᱛᱚ ᱠᱷᱚᱱ ᱢᱟᱲᱟᱝ ᱦᱚᱲ ᱠᱟᱱᱟ ᱵᱚ ᱟᱨ ᱢᱟᱲᱟᱝ ᱨᱮᱜᱮ ᱵᱚ ᱛᱟᱦᱮᱱᱟ᱾ ᱤᱧ ᱫᱩᱧ ᱢᱮᱱᱟ ᱡᱮ ᱡᱟᱹᱛᱤ ᱵᱟᱧᱪᱟᱣ, ᱥᱚᱢᱟᱡᱽ ᱵᱟᱧᱪᱟᱣ ᱮᱱᱟᱝ ᱟᱵᱚ ᱵᱚᱱ ᱵᱟᱧᱪᱟᱜᱼᱟ᱾ ᱟᱹᱰᱤ ᱪᱮᱦᱨᱟ ᱱᱩᱠᱩ ᱠᱩᱲᱤ ᱜᱤᱫᱽᱨᱟᱹ ᱠᱚ ᱥᱮᱨᱮᱧ ᱠᱮᱜᱼᱟ, ᱟᱢᱟᱜ ᱚᱲᱟᱜ ᱫᱩᱣᱟᱹᱨ ᱞᱟᱹᱜᱤᱫ, ᱟᱢᱟᱜ ᱫᱩᱣᱟᱹᱨ ᱞᱟᱹᱜᱤᱫ ᱚᱠᱚᱭ ᱦᱚᱸ ᱵᱟᱭ ᱧᱮᱞᱟ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱚᱠᱚᱭ ᱦᱚᱸ ᱵᱟᱭ ᱩᱭᱦᱟᱹᱨ, ᱟᱢ ᱩᱭᱦᱟᱹᱨ ᱢᱮ᱾ ᱛᱚᱵᱮ ᱟᱵᱚ ᱩᱭᱦᱟᱹᱨ ᱦᱩᱭ ᱟᱵᱚᱱᱟ ᱟᱨ ᱟᱵᱚ ᱨᱟᱠᱟᱵ ᱦᱩᱭ ᱟᱵᱚᱱᱟ, ᱟᱵᱚ ᱦᱚᱲ ᱠᱚ ᱞᱮᱠᱟ ᱢᱟᱲᱟᱝ ᱦᱩᱭ ᱟᱵᱚᱱᱟ ᱟᱨ ᱚᱱᱟᱨᱮ ᱠᱩᱨᱩᱢᱩᱴᱩ ᱦᱩᱭ ᱟᱵᱚᱱᱟ᱾ ᱢᱚᱱᱮ ᱵᱟᱵᱚᱱ ᱢᱚᱠᱨᱚᱧᱟ, ᱟᱵᱚ ᱦᱚᱸᱵᱚ ᱦᱚᱲ ᱠᱚ ᱞᱮᱠᱟᱜᱮ, ᱦᱚᱲ ᱠᱚ ᱞᱮᱠᱟᱜᱮ ᱟᱵᱚ ᱦᱚᱸᱵᱚᱱ ᱟᱵᱚᱣᱟᱜ ᱦᱟᱛᱟᱝ ᱞᱟᱥᱟᱨ ᱜᱮᱭᱟ, ᱞᱟᱥᱮᱨ ᱜᱮᱭᱟ, ᱟᱨ ᱟᱵᱚ ᱦᱚᱸᱵᱚᱱ ᱫᱟᱲᱮᱭᱟᱜ ᱜᱮᱭᱟ, ᱚᱱᱟ ᱢᱚᱱᱮ ᱢᱩᱠᱨᱩᱲ ᱦᱩᱭ ᱟᱢᱟ᱾ ᱨᱮᱸᱜᱮᱡ ᱚᱨᱮᱡ ᱢᱟ ᱛᱟᱦᱮᱸ ᱟᱠᱟᱱ ᱜᱮᱭᱟ, ᱨᱮᱸᱜᱮᱡ ᱚᱨᱮᱡ ᱵᱷᱤᱛᱨᱤ ᱨᱮᱜᱮ ᱥᱚᱨᱠᱟᱨᱟᱜ ᱟᱹᱰᱤᱜᱟᱱ ᱥᱚᱦᱚᱡᱳᱜᱽ ᱟᱵᱚ ᱴᱷᱮᱱ ᱢᱮᱱᱟᱜᱼᱟ᱾ ᱟᱥᱮᱠᱟ ᱨᱮ ᱡᱟᱦᱟᱸ ᱛᱟᱵᱚᱱ ᱞᱟᱠᱪᱟᱨ ᱥᱮᱪᱮᱫ ᱟᱹᱰᱤᱜᱟᱱ ᱢᱮᱱᱟᱜᱼᱟ, ᱛᱚᱵᱮ ᱤᱧ ᱫᱚᱧ ᱢᱮᱱᱟ ᱟᱨᱛᱷᱤᱠ ᱩᱱᱱᱚᱛᱤ ᱦᱚᱸ ᱟᱹᱰᱤᱜᱟᱱ ᱜᱮ ᱫᱚᱨᱠᱟᱨ᱾ ᱚᱱᱟ ᱦᱚᱸᱵᱚᱱ ᱠᱩᱨᱩᱢᱩᱴᱩᱭᱟ ᱟᱨ ᱟᱵᱚᱨᱮᱱ ᱜᱤᱫᱽᱨᱟᱹ ᱵᱚᱱ ᱚᱞ ᱯᱟᱲᱦᱟᱣ ᱦᱚᱪᱚ ᱠᱚᱣᱟ, ᱟᱵᱚ ᱵᱚᱱ ᱢᱟᱲᱟᱝᱚᱜᱼᱟ ᱟᱨ ᱦᱚᱲ ᱠᱚ ᱞᱮᱠᱟ ᱵᱚᱱ ᱧᱮᱞᱚᱜᱼᱟ᱾ ᱡᱟᱦᱟᱸ ᱛᱤᱱᱟᱹᱜ ᱜᱮ ᱟᱵᱚᱣᱟᱜ ᱥᱟᱱᱛᱟᱲ ᱥᱚᱢᱟᱡᱽ ᱭᱟ ᱥᱟᱱᱛᱟᱲ ᱪᱤᱠᱤ ᱩᱛᱱᱟᱹᱣ ᱞᱟᱹᱜᱤᱫ ᱡᱟᱦᱟᱸ ᱛᱤᱱᱟᱹᱜ ᱜᱮ ᱟᱵᱚᱣᱟᱜ ᱥᱚᱝᱜᱚᱴᱷᱚᱱ ᱠᱟ ᱵᱟ ᱥᱮᱢᱞᱮᱫ ᱠᱚ ᱢᱮᱱᱟᱜᱼᱟ, ᱡᱮᱛᱮ ᱥᱮᱢᱞᱮᱫ ᱜᱮ ᱟᱹᱰᱤ ᱠᱩᱨᱩᱢᱩᱴᱩ ᱵᱚᱱ ᱠᱟᱹᱢᱤ ᱠᱟᱱᱟ᱾ ᱛᱚᱵᱮ ᱤᱧ ᱫᱩᱧ ᱢᱮᱱᱟ ᱡᱮ ᱱᱚᱣᱟ ᱠᱷᱟᱹᱛᱤᱨ ᱛᱮᱢᱟ ᱟᱵᱚ ᱢᱟ ᱡᱮᱦᱮᱛᱩ ᱟᱵᱚᱣᱟᱜ ᱥᱟᱢᱟᱡᱤᱠ ᱟᱨ ᱟᱨᱛᱷᱤᱠ ᱥᱛᱷᱤᱛᱤ ᱛᱟᱵᱚᱱ ᱞᱟᱛᱟᱨ ᱜᱮᱭᱟ, ᱮᱴᱟᱜ ᱥᱚᱝᱜᱚᱴᱷᱚᱱ ᱠᱚᱨᱮ ᱵᱟ ᱮᱴᱟᱜ ᱤᱭᱟᱹ ᱠᱚᱨᱮ ᱠᱟᱹᱢᱤ ᱠᱟᱛᱮ ᱦᱚᱸ ᱱᱚᱣᱟ ᱠᱟᱹᱢᱤ ᱨᱮᱵᱚᱱ ᱪᱷᱩᱴᱟᱹᱣ ᱟᱠᱟᱱᱟ, ᱚᱱᱟ ᱢᱮᱱᱛᱮ ᱟᱹᱰᱤ ᱟᱹᱰᱤᱧ ᱥᱟᱨᱦᱟᱣ ᱵᱚᱱᱟ᱾ একজন আদিবাসী মনীষী 1925 সালে সৃষ্টি করেছিলেন এক লিপি, আর ঠিক 100 বছর পর সেই লিপি জাতীয় মুদ্রায় খোদাই হয়ে পেল রাষ্ট্রীয় স্বীকৃতি। এটা কি শুধুই উদযাপন, নাকি এক শতাব্দীর সংগ্রামের বিজয়? আজ আমরা জানব অলচিকি লিপির শতবর্ষ পূর্তির পূর্ণাঙ্গ ও গুরুত্বপূর্ণ প্রতিবেদন। আমাদের রাষ্ট্রপতি খুব সুন্দরভাবে ব্যাখ্যা দিয়ে বলেছেন, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱠᱟ ᱠᱟᱛᱷᱟᱱ ᱦᱮ, ᱡᱟᱱᱟᱢ ᱟᱭᱳᱭ ᱨᱮᱸᱜᱮᱡ ᱨᱮᱦᱚᱸ ᱩᱱᱤ ᱜᱮ ᱟᱨᱟᱦᱟᱭ, ᱡᱟᱱᱟᱢ ᱨᱚᱲ ᱫᱚ ᱱᱤᱫᱷᱟᱹᱱ ᱨᱮᱦᱚᱸ ᱚᱱᱟᱛᱮ ᱥᱮᱬᱟ᱾ ᱫᱤᱠᱩ ᱠᱚᱠᱚ ᱦᱚᱲ ᱠᱟᱱᱟ, ᱟᱵᱚ ᱦᱚᱸᱵᱚ ᱦᱚᱲ ᱠᱟᱱᱟ, ᱩᱱᱠᱩ ᱦᱚᱸᱠᱚ ᱨᱚᱲ ᱠᱟᱱᱟ, ᱟᱵᱚ ᱦᱚᱸᱵᱚ ᱨᱚᱲ ᱠᱟᱱᱟ᱾ ᱤᱠᱷᱟᱹᱱ ᱡᱟᱱᱟᱢ ᱨᱚᱲ ᱛᱮ ᱚᱠᱚᱭ ᱵᱟᱭ ᱨᱚᱲᱟ, ᱩᱱᱤ ᱫᱚ ᱦᱚᱲ ᱫᱚᱭ ᱵᱟᱝ ᱠᱟᱱᱟ᱾ এই কথার গভীর অর্থ যদি আমরা বিশ্লেষণ করতে যাই, তাহলে আলোচনা হয়তো আরও তীব্র হয়ে উঠবে, কারণ এখানে ভাষা মানেই পরিচয়, সংস্কৃতি মানেই অস্তিত্বের প্রশ্ন। लेकिन पहले संताली भाषा की अपनी लिपि नहीं होने के कारण रोमन, देवनागरी, ओडिया, बंगाली आदि लिपियों में उसे लिखा जा रहा था। नेपाल, भूटान, मॉरिशस में रह रहे संताल समुदाय के लोग भी उन देशों में प्रचलित लिपियों में संताली भाषा लिखा करते थे। इन लिपियों में संताली भाषा के मूल शब्दों का उच्चारण सही रूप से नहीं हो पाता था। 1925 में ओडिशा में मयूरभंज जिले के अंतर्गत रायरंगपुर के निकट डांडवस गांव में जन्मे इतिहास पुरुष पंडित रघुनाथ मुर्मू ने ओलचिकी लिपि का आविष्कार किया। ওই সময় সাঁওতালি ভাষা বাংলা, ওড়িয়া, রোমান বা দেবনাগরী লিপিতে লেখা হলেও ভাষার নিজস্ব ধ্বনি ও উচ্চারণ পুরোপুরি প্রতিফলিত হতো না। অলচিকি লিপির মাধ্যমে প্রথমবার সাঁওতালি ভাষা তার নিজস্ব অক্ষর ও বৈজ্ঞানিক কাঠামো পায়। এটি ছিল কেবল ভাষাগত উদ্ভাবন নয়, একটি জাতিসত্তার আত্মমর্যাদা প্রতিষ্ঠার ঐতিহাসিক পদক্ষেপ। দীর্ঘ আন্দোলন ও সাংস্কৃতিক সংগ্রামের পর 2003 সালে সাঁওতালি ভাষা ভারতের সংবিধানের অষ্টম তফসিলে অন্তর্ভুক্ত হয়। এরপর শিক্ষা, সাহিত্য, সাংস্কৃতিক অনুষ্ঠান ও ডিজিটাল মাধ্যমে অলচিকির ব্যবহার বৃদ্ধি পায়। ইউনিকোড স্বীকৃতি পাওয়ার মাধ্যমে অলচিকি ডিজিটাল যুগেও শক্ত অবস্থান তৈরি করে। এই ধারাবাহিকতার পরিণতি হিসেবে 2026 সালের 16ই ফেব্রুয়ারি নয়াদিল্লিতে অলচিকি লিপির শতবর্ষ উদযাপন জাতীয় মর্যাদায় পালিত হয়। অনুষ্ঠানে ভারতের রাষ্ট্রপতি উপস্থিত থেকে 100 টাকার একটি স্মারক মুদ্রা ও একটি স্মারক ডাকটিকিট উন্মোচন করেন। এই স্মারক মুদ্রা জারি করা হয় ভারত সরকারের এর অধীনে এবং মুদ্রাটিতে অশোক স্তম্ভ, সত্যমেব জয়তে, ভারত, ইন্ডিয়া, 100 রুপি মূল্যমান এবং বিপরীত পাশে পণ্ডিত রঘুনাথ মুর্মুর প্রতিকৃতি এবং 19252025 শতবর্ষ চিহ্ন অন্তর্ভুক্ত রয়েছে। এখানে ইতিহাসের এক গভীর সংযোগ রয়েছে। যিনি লিপি সৃষ্টি করেছিলেন, তিনি আদিবাসী, আর যিনি তার শতবর্ষে রাষ্ট্রীয় স্বীকৃতি দিলেন, তিনিও আদিবাসী রাষ্ট্রপতি। এই ঘটনা শুধু প্রতীকী নয়, এটি প্রান্তিক থেকে কেন্দ্র পর্যন্ত এক দীর্ঘ সংগ্রামের স্বীকৃতি। অলচিকির শতবর্ষ আমাদের মনে করিয়ে দেয়, ভাষা হারালে পরিচয় হারায়, কিন্তু ভাষা বাঁচলে জাতিসত্তাও বাঁচে। তাই এই উদযাপন শুধু অতীতের স্মরণ নয়, ভবিষ্যতের অঙ্গীকারও বটে। আমাদের এই ভিডিও দুট আপনাদের কেমন লাগলো? ভিডিওর কমেন্ট বক্সে কমেন্ট করে জানান এবং ভিডিওটি শেয়ার করুন। নমস্কার, জোহার, উলগুলান। দেখা হচ্ছে পরবর্তী ভিডিওতে।